ᱟᱸᱡᱚᱢ ᱠᱮᱫ ᱛᱟᱵᱚᱱᱟ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱚᱨᱤ ᱥᱚᱨᱮᱱ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱫᱷᱚᱱᱚᱱᱡᱚᱭ ᱦᱮᱢᱵᱨᱚᱢᱟᱜ ᱥᱮᱨᱮᱧ, ᱟᱨ ᱯᱮ ᱟᱸᱡᱚᱢᱟ ᱥᱮᱫᱟᱭ ᱠᱟᱹᱦᱱᱤ᱾ ᱥᱟᱯᱲᱟᱣ ᱨᱮᱫᱚ ᱯᱚᱨᱤᱢᱚᱞ ᱦᱮᱢᱵᱨᱚᱢ᱾ ᱟᱸᱡᱚᱢ ᱠᱮᱫ ᱛᱟᱵᱚᱱᱟ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱥᱚᱯᱷᱚᱞ ᱢᱮᱱᱮ ᱱᱟᱯᱟᱭ ᱚᱨᱡᱚ ᱦᱟᱢᱮᱴ ᱛᱟᱞᱟᱛᱮ ᱞᱟᱯᱷᱟᱝ ᱢᱟᱹᱱ ᱨᱮ ᱟᱨ ᱫᱤᱥᱚᱢ ᱨᱮᱭᱟᱜ ᱵᱷᱟᱜᱽᱜᱚ ᱟᱹᱨᱩᱭ ᱨᱮ ᱥᱮᱪᱮᱫ ᱨᱮᱭᱟᱜ ᱜᱩᱨᱩᱛᱛᱚ ᱟᱱᱟᱜ ᱮᱱᱮᱢ ᱢᱮᱱᱟᱜ ᱟᱠᱟᱫᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ᱾ ᱱᱟᱣᱟ ᱫᱤᱞᱞᱤ ᱨᱮ ᱵᱷᱟᱨᱚᱛ ᱢᱚᱱᱰᱚᱯᱚᱢᱟᱜ ᱚᱠᱷᱤᱞ ᱵᱷᱟᱨᱚᱛᱤᱭᱚ ᱥᱮᱪᱮᱫ ᱦᱮᱞᱢᱮᱞ ᱨᱮ ᱟᱠᱷᱲᱟ ᱢᱩᱪᱟᱹᱫ ᱟᱱᱟᱜ ᱟᱡᱟᱜ ᱞᱮᱠᱪᱟᱨ ᱨᱮ ᱢᱟᱱᱚᱛᱟᱱ ᱢᱳᱫᱤ ᱱᱚᱣᱟ ᱥᱚᱫᱚᱨ ᱠᱟᱛᱮ ᱢᱮᱱ ᱟᱠᱟᱫᱟ ᱡᱮ ᱱᱟᱣᱟᱱ ᱡᱟᱹᱛᱤᱭᱟᱹᱨᱤ ᱥᱮᱪᱮᱫ ᱟᱹᱨᱤ ᱢᱮᱱᱮ ᱱᱮᱥᱱᱟᱞ ᱮᱰᱩᱠᱮᱥᱚᱱ ᱯᱚᱞᱤᱥᱤ ᱫᱚ ᱟᱭᱳ ᱟᱲᱟᱝ ᱛᱮ ᱥᱮᱪᱮᱫ ᱪᱮᱛᱟᱱ ᱵᱟᱹᱲᱛᱤ ᱜᱩᱨᱩᱛᱛᱚᱭ ᱮᱢ ᱠᱟᱣᱫᱟ᱾ ᱚᱱᱟᱛᱮ ᱯᱟᱹᱨᱥᱤ ᱥᱟᱶ ᱥᱟᱶ ᱢᱮᱫᱷᱟ ᱟᱨ ᱯᱟᱹᱨᱩᱠᱷ ᱢᱮᱱᱮ ᱯᱨᱚᱛᱤᱵᱷᱟ ᱛᱟᱞᱟᱛᱮ ᱯᱟᱹᱴᱷᱩᱣᱟᱹ ᱠᱚᱣᱟᱜ ᱜᱩᱱᱢᱟᱹᱱ ᱵᱟᱪᱷᱟᱣᱚᱜ ᱠᱟᱱᱟ᱾ ᱢᱟᱱᱚᱛᱟᱱ ᱢᱳᱫᱤ ᱫᱚ ᱚᱠᱷᱤᱞ ᱵᱷᱟᱨᱚᱛᱤᱭᱚ ᱥᱮᱪᱮᱫ ᱦᱮᱞᱢᱮᱞ ᱨᱮᱭᱟᱜ ᱜᱩᱨᱩᱛᱛᱚ ᱥᱟᱵ ᱨᱟᱠᱟᱵ ᱛᱩᱞᱩᱡ ᱮ ᱢᱮᱱ ᱟᱠᱟᱫᱟ ᱡᱮ ᱥᱮᱪᱮᱫ ᱞᱟᱹᱜᱤᱫ ᱡᱟᱦᱟᱸ ᱡᱟᱦᱟᱸ ᱠᱷᱚᱡᱟᱜ ᱢᱮᱱᱟᱜ ᱟᱠᱟᱫᱟ, ᱚᱱᱟ ᱠᱚᱜᱮ ᱱᱚᱣᱟ ᱦᱮᱞᱢᱮᱞ ᱫᱚ ᱯᱟᱹᱴᱷᱩᱣᱟᱹ ᱠᱚᱴᱷᱮᱱ ᱮ ᱥᱮᱴᱮᱨ ᱠᱟᱜ ᱠᱟᱱᱟ᱾ ᱱᱟᱣᱟᱱ ᱥᱮᱪᱮᱫ ᱟᱹᱨᱤ ᱡᱚᱣᱟᱣᱚᱜ ᱨᱮᱭᱟᱜ 3 ᱥᱮᱨᱢᱟ ᱯᱩᱨᱟᱹᱣ ᱞᱟᱥᱟᱲᱦᱮᱫ ᱨᱮ ᱢᱟᱱᱚᱛᱟᱱ ᱢᱳᱫᱤ ᱫᱚ ᱫᱤᱥᱚᱢ ᱨᱮᱱ ᱢᱟᱪᱮᱫ ᱟᱨ ᱵᱤᱨᱫᱟᱹᱜᱟᱲ ᱠᱚᱨᱮᱱᱟᱜ ᱠᱟᱹᱢᱤ ᱨᱮᱭ ᱟᱹᱰᱤᱭ ᱥᱟᱨᱦᱟᱣ ᱟᱠᱟᱫᱟ᱾ ᱠᱮᱱᱫᱨᱤᱭᱚ ᱢᱚᱱᱛᱨᱤ ᱢᱟᱱᱚᱛᱟᱱ ᱚᱱᱩᱨᱟᱜᱽ ᱥᱤᱝ ᱴᱷᱟᱠᱩᱨ 2 ᱢᱟᱦᱟᱨᱤ ᱥᱟᱸᱜᱷᱟᱨ ᱨᱮ ᱛᱮᱦᱮᱧ ᱱᱚᱣᱟ ᱯᱚᱱᱚᱛ ᱛᱮ ᱦᱮᱡ ᱟᱠᱟᱱᱟ᱾ ᱮᱱᱟᱝ ᱥᱮᱛᱟᱜ ᱠᱳᱞᱠᱟᱛᱟ ᱩᱰᱟᱹᱱ ᱜᱷᱟᱹᱴᱤ ᱠᱷᱚᱱ ᱩᱱᱤ ᱫᱚ ᱦᱩᱜᱽᱞᱤ ᱨᱮᱭᱟᱜ ᱠᱟᱢᱟᱨᱯᱩᱠᱩᱨ ᱛᱮᱭ ᱥᱮᱱ ᱞᱮᱱᱟ᱾ ᱚᱸᱰᱮ ᱩᱱᱤ ᱫᱚ ᱨᱟᱢᱠᱨᱤᱥᱱᱚ ᱢᱚᱴᱷ ᱟᱨ ᱢᱤᱥᱚᱱ ᱨᱮᱭᱟᱜ ᱢᱚᱱᱫᱤᱨ ᱨᱮ ᱧᱮᱞ ᱠᱮᱫᱼᱟ᱾ ᱱᱚᱣᱟ ᱯᱚᱱᱚᱛ ᱨᱮᱭᱟᱜ ᱯᱚᱧᱪᱟᱭᱮᱛ ᱵᱷᱳᱴ ᱨᱮ ᱥᱟᱱᱛᱨᱟᱥᱤ ᱠᱟᱢᱠᱟᱡᱽ ᱧᱩᱢ ᱦᱟᱞᱟᱝ ᱠᱟᱛᱮ ᱩᱱᱤ ᱫᱚ ᱯᱚᱱᱚᱛ ᱥᱚᱨᱠᱟᱨ ᱟᱹᱰᱤ ᱟᱸᱴ ᱮ ᱥᱚᱜ ᱥᱮᱴᱮᱡ ᱟᱠᱟᱫᱮᱭᱟ᱾ ᱵᱤᱨᱳᱫᱷᱤ ᱡᱳᱴ ᱤᱱᱰᱤᱭᱟ ᱢᱚᱱᱤᱯᱩᱨ ᱥᱟᱸᱜᱷᱟᱨ ᱦᱚᱸ ᱩᱱᱤ ᱫᱚ ᱟᱹᱰᱤ ᱟᱸᱴ ᱮ ᱨᱚᱲ ᱟᱠᱟᱫᱟ᱾ ᱚᱱᱛᱮ ᱦᱤᱥᱟᱹᱞᱤ ᱫᱟᱸᱫᱷᱮᱨ ᱢᱚᱱᱤᱯᱩᱨ ᱨᱮᱭᱟᱜ ᱦᱟᱞᱮᱱᱟᱜ ᱯᱚᱨᱤᱥᱛᱷᱤᱛᱤ ᱛᱟᱱᱟᱪ ᱛᱚᱞᱟᱥ ᱠᱟᱛᱮ ᱧᱮᱞ ᱫᱤᱥᱟᱹ ᱵᱤᱨᱳᱫᱷᱤ ᱡᱳᱴ ᱤᱱᱰᱤᱭᱟ ᱨᱮᱱ ᱢᱤᱫ ᱢᱟᱬᱛᱮ ᱫᱚᱞ ᱛᱮᱦᱮᱧ ᱚᱱᱟ ᱯᱚᱱᱚᱛ ᱛᱮᱠᱚ ᱥᱮᱱ ᱟᱠᱟᱱᱟ᱾ ᱡᱳᱴ ᱨᱮᱭᱟᱜ 26 ᱜᱚᱴᱟᱝ ᱫᱚᱞ ᱨᱮᱱ 20 ᱡᱚᱱᱟ ᱥᱚᱦᱮᱫ ᱚᱱᱟ ᱢᱟᱬᱛᱮ ᱫᱚᱞ ᱨᱮ ᱦᱮᱱᱟᱜ ᱠᱚᱣᱟ᱾ ᱛᱨᱤᱱᱚᱢᱩᱞ ᱠᱚᱝᱜᱨᱮᱥ ᱨᱮᱱ ᱫᱚ ᱥᱩᱥᱢᱤᱛᱟ ᱫᱮᱵ ᱦᱮᱱᱟᱭᱟ᱾ ᱢᱚᱱᱤᱯᱩᱨ ᱥᱮᱴᱮᱨ ᱠᱟᱛᱮ ᱚᱱᱟ ᱫᱚᱞ ᱫᱚ ᱤᱢᱯᱷᱚᱞ ᱵᱩᱨᱩ ᱥᱚᱸᱜᱷᱟ ᱥᱮᱱᱛᱮ ᱪᱩᱲᱟᱪᱟᱸᱫᱽᱯᱩᱨ ᱛᱮᱠᱚ ᱥᱮᱱᱚᱜᱼᱟ᱾ ᱢᱟᱬᱛᱮ ᱫᱚᱞ ᱫᱚ ᱜᱟᱯᱟ ᱦᱟᱹᱵᱤᱡ ᱚᱱᱟ ᱯᱚᱱᱚᱛ ᱨᱮ ᱛᱟᱦᱮᱸ ᱠᱟᱛᱮ ᱡᱷᱚᱛᱚᱢ ᱯᱟᱦᱴᱟ ᱨᱮᱱ ᱢᱟᱱᱣᱟ ᱥᱟᱶᱛᱮ ᱠᱚ ᱜᱟᱯᱟᱞᱢᱟᱨᱟᱣᱟ᱾ ᱵᱤᱡᱮᱯᱤ ᱛᱮᱦᱮᱧ ᱵᱷᱟᱨᱚᱛ ᱡᱟᱠᱟᱛ ᱠᱮᱱᱫᱨᱤᱭᱚ ᱠᱟᱹᱢᱤᱭᱟᱹ ᱥᱚᱢᱤᱛᱤ ᱨᱮᱭᱟᱜ ᱮ ᱵᱚᱱᱚᱫᱚᱞ ᱟᱠᱟᱫᱟ᱾ ᱢᱮᱫᱤᱱᱯᱩᱨ ᱨᱮᱱ ᱮᱢᱯᱤ ᱫᱤᱞᱤᱯ ᱜᱷᱳᱥ ᱵᱷᱟᱨᱚᱛ ᱡᱟᱠᱟᱛ ᱡᱚᱜᱚ ᱯᱟᱨᱥᱮᱛ ᱯᱚᱫᱽ ᱠᱷᱚᱱ ᱠᱚ ᱥᱟᱦᱟ ᱟᱠᱟᱫᱮᱭᱟ᱾ ᱮᱱᱟᱝ ᱥᱮᱛᱟᱜ ᱫᱚᱞ ᱨᱮᱱ ᱵᱷᱟᱨᱚᱛ ᱡᱟᱠᱟᱛ ᱯᱟᱨᱥᱮᱛ ᱢᱟᱱᱚᱛᱟᱱ ᱡᱚᱜᱚᱛ ᱯᱨᱚᱠᱟᱥ ᱱᱟᱰᱰᱟ ᱱᱟᱣᱟᱱ ᱠᱚᱢᱤᱴᱤᱭ ᱪᱷᱟᱹᱴᱭᱟᱹᱨ ᱟᱠᱟᱫᱟ᱾ ᱵᱟᱱᱫᱤ ᱥᱚᱧᱡᱚᱭ ᱠᱩᱢᱟᱨ ᱟᱨ ᱨᱟᱫᱷᱟ ᱢᱳᱦᱚᱱ ᱚᱜᱨᱚᱣᱟᱞ ᱢᱟᱬᱛᱮ ᱥᱩᱛᱨᱮᱛ ᱞᱮᱠᱟᱛᱮ ᱠᱚ ᱵᱟᱦᱟᱞᱤ ᱟᱠᱟᱫ ᱠᱤᱱᱟ᱾ ᱱᱚᱣᱟ ᱫᱟᱨᱟᱭ ᱛᱮ ᱵᱟᱝᱞᱟ ᱠᱷᱚᱱ ᱫᱚ ᱢᱚᱴᱷᱮ ᱚᱱᱩᱯᱚᱢ ᱦᱟᱡᱽᱨᱟ ᱜᱮ ᱡᱟᱹᱛᱤᱭᱟᱹᱨᱤ ᱠᱟᱹᱢᱤᱭᱟᱹ ᱥᱚᱢᱤᱛᱤ ᱨᱮ ᱦᱮᱱᱟᱭᱟ᱾ ᱯᱚᱧᱪᱟᱭᱮᱛ ᱵᱟᱪᱷᱱᱟᱣ ᱢᱩᱪᱟᱹᱫ ᱯᱚᱱᱚᱛ ᱨᱮᱭᱟᱜ ᱥᱚᱦᱟᱲ ᱩᱛᱱᱟᱹᱣ ᱫᱤᱥᱟᱹ ᱠᱟᱹᱢᱤ ᱮᱛᱚᱦᱚᱵ ᱞᱟᱹᱜᱤᱫ ᱯᱚᱱᱚᱛ ᱥᱤᱨᱟᱹ ᱥᱚᱪᱤᱵᱽ ᱮ ᱦᱩᱠᱩᱢ ᱟᱠᱟᱫᱼᱟ᱾ ᱥᱤᱨᱟᱹ ᱥᱚᱪᱤᱵᱽ ᱢᱟᱱᱚᱛᱟᱱ ᱦᱚᱨᱤᱠᱨᱤᱥᱱᱚ ᱫᱤᱵᱮᱫᱤ ᱦᱚᱞᱟ ᱱᱚᱵᱟᱱᱱᱚ ᱨᱮ ᱡᱮᱞᱟ ᱥᱟᱥᱚᱱ ᱛᱟᱹᱨᱤ ᱨᱮᱭᱟᱜ ᱡᱩᱫᱟᱹ ᱡᱩᱫᱟᱹ ᱫᱚᱯᱛᱚᱨ ᱥᱟᱶ ᱫᱩᱯᱲᱩᱵ ᱨᱮ ᱱᱚᱣᱟ ᱥᱚᱫᱚᱨ ᱮ ᱢᱮᱱ ᱠᱮᱫᱟ ᱡᱮ, ᱫᱟᱨᱟᱠᱟᱱ ᱟᱜᱚᱥᱴ ᱪᱟᱸᱫᱚ 16 ᱢᱟᱹᱦᱤᱛ ᱵᱷᱤᱛᱨᱤ ᱨᱮ ᱯᱚᱧᱪᱟᱭᱮᱛ ᱨᱮᱱᱟᱜ ᱱᱟᱣᱟᱱ ᱵᱳᱨᱰ ᱛᱮᱭᱟᱨ ᱠᱟᱹᱢᱤ ᱥᱟᱹᱛ ᱦᱩᱭᱩᱜᱼᱟ᱾ ᱥᱚᱡᱷᱮ ᱥᱚᱡᱷᱮ ᱢᱩᱠᱷᱭᱟᱹ ᱢᱚᱱᱛᱨᱤ ᱥᱮ ᱥᱚᱨᱟᱥᱚᱨᱤ ᱢᱩᱠᱠᱷᱚ ᱢᱚᱱᱛᱨᱤ ᱠᱟᱹᱢᱤᱦᱚᱨᱟ ᱨᱮ ᱡᱚᱢᱟᱣ ᱟᱠᱟᱱ ᱡᱷᱚᱛᱚᱢ ᱞᱟᱹᱞᱤᱥ ᱨᱮᱭᱟᱜ ᱩᱥᱟᱹᱨᱟ ᱱᱤᱥᱯᱤᱛᱛᱤ ᱠᱟᱛᱷᱟ ᱦᱚᱸ ᱩᱱᱤᱭ ᱢᱮᱱ ᱛᱚᱨᱟᱣ ᱟᱠᱟᱫᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱯᱚᱱᱚᱛ ᱨᱮᱭᱟᱜ ᱚᱝᱜᱚᱱᱣᱟᱲᱤ ᱛᱟᱞᱢᱟ ᱠᱚᱨᱮ ᱟᱹᱡᱟᱹᱲᱤ ᱦᱮᱱᱟᱜ ᱴᱷᱟᱶ ᱨᱮ ᱚᱝᱜᱚᱱᱣᱟᱲᱤ ᱠᱟᱹᱢᱤᱭᱟᱹ ᱵᱟᱦᱞᱤ ᱠᱚ ᱨᱮᱭᱟᱜ ᱩᱫᱽᱡᱳᱜᱽ ᱮ ᱦᱟᱛᱟᱣᱮᱫ ᱠᱟᱱᱟ ᱢᱮᱱᱛᱮ ᱯᱚᱱᱚᱛ ᱛᱤᱨᱞᱟᱹ, ᱜᱤᱫᱽᱨᱟᱹ ᱟᱨ ᱥᱟᱢᱟᱡᱤᱭᱟᱹ ᱵᱷᱟᱹᱞᱟᱹᱭ ᱰᱤᱯᱟᱨᱴ ᱨᱤᱱᱤᱡ ᱢᱚᱱᱛᱨᱤ ᱢᱟᱱᱚᱛᱤᱭᱟᱹ ᱰᱚᱠᱴᱚᱨ ᱥᱚᱥᱤ ᱯᱟᱸᱡᱟᱭ ᱥᱚᱫᱚᱨ ᱟᱠᱟᱫᱟ᱾ ᱯᱚᱱᱚᱛ ᱨᱮᱭᱟᱜ ᱟᱭ ᱩᱢᱟᱹᱱ 61,000 ᱚᱝᱜᱚᱱᱣᱟᱲᱤ ᱴᱷᱟᱶ ᱨᱮ ᱱᱤᱛ ᱦᱟᱹᱵᱤᱡ 40,000 ᱞᱮᱠᱟ ᱴᱷᱟᱶ ᱫᱚ ᱟᱹᱡᱟᱹᱲᱤ ᱢᱮᱱᱟᱜ ᱟᱠᱟᱫᱼᱟ ᱢᱮᱱᱛᱮ ᱩᱱᱤᱭ ᱥᱚᱫᱚᱨ ᱟᱠᱟᱫᱟ᱾ ᱯᱤᱮᱥᱥᱤ ᱟᱜ ᱥᱩᱯᱟᱨᱤᱥ ᱞᱮᱠᱟᱛᱮ 2,931 ᱡᱚᱱᱟ ᱥᱩᱯᱟᱨᱵᱷᱟᱭᱡᱟᱨ ᱵᱟᱦᱞᱤ ᱠᱚ ᱨᱮᱭᱟᱜ ᱠᱟᱹᱢᱤᱦᱚᱨᱟ ᱫᱚ ᱛᱚᱸᱜᱮ ᱟᱠᱟᱱᱟ ᱟᱨ ᱠᱟᱹᱢᱤ ᱠᱟᱱ ᱱᱚᱝᱠᱟᱱ ᱚᱝᱜᱚᱱᱣᱟᱲᱤ ᱠᱟᱹᱢᱤᱭᱟᱹ ᱠᱚ ᱠᱷᱚᱱ ᱞᱚᱜᱚᱱ ᱜᱮ 422 ᱡᱚᱱᱟ ᱥᱩᱯᱟᱨᱵᱷᱟᱭᱡᱟᱨ ᱦᱚᱸ ᱵᱟᱦᱞᱤ ᱦᱩᱭᱩᱜᱼᱟ ᱢᱮᱱᱛᱮ ᱩᱱᱤᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ 30 ᱡᱩᱞᱟᱭ ᱥᱤᱸᱜᱮ ᱢᱟᱦᱟ ᱦᱤᱞᱳᱜ ᱫᱮᱥ ᱵᱤᱫᱮᱥ ᱨᱮ ᱜᱤᱨᱟᱹᱵᱟᱥ ᱟᱠᱟᱫ ᱵᱷᱟᱨᱚᱛ ᱨᱮᱱ ᱢᱟᱹᱱᱢᱤ ᱠᱚ ᱥᱟᱞᱟᱜ ᱟᱠᱟᱥᱵᱟᱱᱤ ᱟᱨ ᱫᱩᱨᱚᱫᱚᱨᱥᱚᱱ ᱛᱟᱞᱟᱛᱮ ᱥᱟᱯᱲᱟᱣ ᱟᱡᱟᱜ ᱢᱚᱱ ᱠᱤ ᱵᱟᱛ ᱢᱮᱱᱮᱫ ᱢᱚᱱᱮ ᱨᱮᱭᱟᱜ ᱠᱟᱛᱷᱟᱭ ᱮᱯᱮᱢ ᱪᱟᱯᱟᱞᱟ᱾ ᱫᱤᱥᱚᱢ ᱡᱟᱠᱟᱛ ᱨᱮ ᱛᱮᱦᱮᱧ ᱢᱚᱦᱚᱨᱚᱢ ᱢᱟᱱᱟᱣᱚᱜ ᱠᱟᱱᱟ᱾ ᱢᱩᱥᱞᱤᱢ ᱪᱟᱱᱫᱨᱚ ᱠᱮᱞᱮᱱᱰᱟᱨ ᱨᱮᱭᱟᱜ ᱯᱳᱭᱞᱳ ᱪᱟᱸᱫᱳ ᱢᱚᱦᱚᱨᱚᱢ ᱨᱮᱱᱟᱜ 10 ᱢᱟᱹᱦᱤᱛ ᱠᱟᱨᱵᱟᱞᱟ ᱨᱮ ᱮᱡᱤᱫ ᱯᱷᱟᱹᱫᱟᱜ ᱛᱤ ᱛᱮ ᱯᱚᱭᱜᱚᱢᱵᱚᱨ ᱦᱚᱡᱨᱚᱛ ᱢᱚᱦᱚᱢᱢᱚᱫᱽ ᱨᱮᱱ ᱜᱚᱲᱚᱢ ᱠᱚᱲᱟ ᱤᱢᱟᱢ ᱦᱳᱥᱮᱱ ᱥᱟᱶᱛᱮ ᱟᱡ ᱨᱮᱱ ᱜᱟᱛᱮᱭ ᱜᱚᱡ ᱞᱮᱱᱟ᱾ ᱚᱱᱟ ᱫᱩᱠᱷᱟᱹᱞᱤ ᱜᱷᱚᱴᱚᱲ ᱩᱭᱦᱟᱹᱨ ᱫᱤᱥᱟᱹ ᱜᱮ ᱢᱚᱦᱚᱨᱚᱢ ᱫᱚ ᱢᱟᱱᱟᱣᱚᱜᱼᱟ᱾ ᱩᱛᱛᱚᱨ ᱯᱚᱪᱷᱤᱢ ᱵᱚᱝᱜᱚ ᱥᱟᱹᱢᱩᱫ ᱟᱨ ᱚᱱᱟ ᱡᱟᱯᱟᱜ ᱯᱚᱪᱷᱤᱢ ᱛᱟᱞᱟ ᱵᱚᱝᱜᱳᱯᱚᱥᱟᱜᱚᱨ ᱨᱮ ᱩᱱᱟᱹᱣ ᱟᱠᱟᱱ ᱫᱟᱜ ᱨᱤᱢᱤᱞ ᱫᱟᱨᱟᱭ ᱛᱮ ᱫᱚᱠᱷᱤᱱ ᱱᱟᱠᱷᱟ ᱨᱮ ᱛᱮᱦᱮᱧ ᱠᱷᱚᱱ ᱫᱟᱜ ᱡᱟᱹᱲᱤ ᱵᱟᱲᱦᱟᱣ ᱫᱟᱲᱮᱭᱟᱜᱼᱟ, ᱢᱮᱱᱠᱷᱟᱱ ᱡᱷᱚᱢᱚᱨ ᱡᱟᱹᱲᱤ ᱨᱮᱭᱟᱜ ᱟᱸᱥ ᱵᱟᱹᱱᱩᱜ ᱟᱱᱟ ᱢᱮᱱᱛᱮ ᱦᱚᱭ ᱦᱤᱸᱥᱤᱫ ᱫᱚᱯᱛᱚᱨᱟᱜ ᱰᱚᱜᱚᱨ ᱨᱮ ᱵᱟᱲᱟᱭ ᱟᱠᱟᱱᱟ᱾ ᱱᱚᱛᱮ ᱥᱤᱸᱜᱟᱹᱲ ᱥᱮᱡ ᱦᱩᱜᱽᱞᱤ ᱡᱮᱞᱟ ᱨᱮᱭᱟᱜ ᱢᱤᱫ ᱵᱟᱨ ᱮᱞᱟᱠᱟ ᱨᱮ ᱦᱩᱰᱩᱨ ᱵᱤᱡᱽᱞᱤ ᱥᱟᱶᱛᱮ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱸ ᱦᱚᱭ ᱦᱤᱸᱥᱤᱫ ᱰᱚᱜᱚᱨ ᱨᱮ ᱵᱟᱰᱟᱭ ᱟᱠᱟᱱᱟ᱾ ᱟᱭᱢᱟ ᱟᱠᱷᱲᱟ ᱛᱟᱞᱟᱛᱮ ᱛᱮᱦᱮᱧ ᱠᱳᱞᱠᱟᱛᱟ ᱨᱮ ᱢᱳᱦᱚᱱ ᱵᱟᱜᱟᱱ ᱫᱤᱵᱚᱥ ᱢᱮᱱᱮ ᱢᱳᱦᱚᱱ ᱵᱟᱜᱟᱱ ᱢᱟᱦᱟ ᱯᱟᱞᱟᱣᱚᱜ ᱠᱟᱱᱟ᱾ ᱱᱚᱣᱟ ᱞᱟᱥᱟᱲᱦᱮᱫ ᱛᱮ ᱮᱱᱟᱝ ᱛᱤᱠᱤᱱ ᱢᱳᱦᱚᱱ ᱵᱟᱜᱟᱱ ᱨᱮᱱ ᱢᱟᱨᱮᱱ ᱯᱷᱩᱴᱵᱚᱞ ᱠᱷᱮᱞᱳᱰᱤᱭᱟᱹ ᱠᱚ ᱢᱤᱫ ᱜᱟᱛᱮᱭᱟᱱᱟᱜ ᱯᱷᱩᱴᱵᱚᱞ ᱢᱮᱪ ᱥᱮ ᱯᱨᱤᱛᱤ ᱢᱮᱪ ᱠᱚ ᱠᱷᱮᱞ ᱠᱮᱫᱟ᱾ ᱛᱮᱦᱮᱧ ᱢᱚᱦᱨᱚᱢ ᱦᱚᱛᱮᱛᱮ ᱢᱳᱦᱚᱱ ᱵᱟᱜᱟᱱ ᱫᱤᱵᱚᱥ ᱤᱫᱤ ᱠᱟᱛᱮ ᱚᱸᱰᱮ ᱢᱩᱲ ᱟᱠᱷᱲᱟ ᱫᱚ ᱜᱟᱯᱟ ᱛᱟᱨᱟᱥᱤᱧ ᱵᱮᱲᱟ ᱥᱟᱯᱲᱟᱣᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱚᱡᱷᱮ ᱞᱟᱜᱽᱲᱮ ᱥᱮᱨᱮᱧ, ᱥᱮᱨᱮᱧ ᱮᱫᱟᱭ ᱢᱚᱛᱤᱞᱟᱞ ᱠᱤᱥᱠᱩ᱾ ᱵᱟᱸᱫᱟ ᱞᱟᱛᱟᱨ ᱠᱤᱭᱟ ᱡᱷᱟᱨᱱᱟ ᱱᱟᱨᱟᱥᱤ ᱞᱮᱠᱟᱱ ᱫᱟᱜ ᱫᱚ᱾ ᱞᱚᱦᱚᱱ ᱟᱹᱜᱩᱭ ᱢᱮ ᱛᱤᱨᱤ ᱵᱩᱨᱟᱹ ᱫᱟᱨᱮ ᱢᱮ᱾ ᱞᱚᱦᱚᱱ ᱟᱹᱜᱩᱭ ᱢᱮ ᱛᱤᱨᱤ ᱵᱩᱨᱟᱹ ᱫᱟᱨᱮ ᱢᱮ᱾ ᱥᱮᱨᱢᱟ ᱥᱤᱛᱩᱝ ᱫᱟᱨᱟᱝ ᱫᱟᱨᱟᱝ ᱦᱚᱲᱢᱚ ᱡᱤᱣᱤ᱾ ᱥᱮᱨᱢᱟ ᱥᱤᱛᱩᱝ ᱫᱟᱨᱟᱝ ᱫᱟᱨᱟᱝ ᱦᱚᱲᱢᱚ ᱡᱤᱣᱤ ᱞᱚᱞᱚᱭᱟ᱾ ᱜᱚᱥᱚ ᱢᱚᱱᱮ ᱡᱤᱣᱤ ᱧᱩ ᱞᱮᱠᱷᱟᱱ ᱫᱚ ᱛᱤᱨᱤ ᱥᱟᱜᱮᱱ ᱨᱩᱣᱟᱹᱲᱚᱜ᱾ ᱜᱚᱥᱚ ᱢᱚᱱᱮ ᱡᱤᱣᱤ ᱧᱩ ᱞᱮᱠᱷᱟᱱ ᱫᱚ ᱛᱤᱨᱤ ᱥᱟᱜᱮᱱ ᱨᱩᱣᱟᱹᱲᱚᱜ᱾ ᱵᱟᱸᱫᱟ ᱞᱟᱛᱟᱨ ᱠᱤᱭᱟᱹ ᱡᱷᱟᱨᱱᱟ ᱱᱟᱨᱥᱤ ᱞᱮᱠᱟᱱ ᱫᱟᱜ ᱫᱚ᱾ ᱟᱸᱡᱚᱢ ᱠᱮᱫ ᱛᱟᱵᱚᱱᱟᱯᱮ ᱥᱚᱡᱷᱮ ᱞᱟᱜᱽᱲᱮ ᱥᱮᱨᱮᱧ, ᱥᱮᱨᱮᱧ ᱠᱮᱫᱟᱭ ᱢᱚᱛᱤᱞᱟᱞ ᱠᱤᱥᱠᱩ᱾ ᱱᱤᱛᱚᱜ ᱫᱚᱯᱮ ᱟᱸᱡᱚᱢᱟ ᱧᱩᱢ ᱩᱨᱩᱢ ᱥᱮᱨᱮᱧ ᱨᱩᱥᱤᱠᱟ ᱠᱟᱹᱱᱩᱨᱟᱢ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱫᱚᱦᱲᱟ ᱛᱮ ᱩᱪᱷᱟᱹᱱ ᱦᱩᱭᱩᱜ ᱠᱟᱱᱟ᱾ ᱨᱮᱠᱚᱨᱰᱤᱝ ᱦᱩᱭ ᱞᱮᱱᱟ 9 ᱥᱮᱯᱴᱮᱢᱵᱚᱨ 2010 ᱥᱟᱞ ᱨᱮ᱾ ᱥᱟᱱᱛᱟᱲᱤ ᱟᱠᱷᱲᱟ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱧᱩᱛᱩᱢᱟᱱ ᱥᱮᱨᱮᱧ ᱠᱟᱹᱨᱤᱜᱚᱞ ᱥᱮ ᱨᱩᱥᱤᱠᱟ ᱢᱟᱱᱚᱛᱟᱱ ᱠᱟᱹᱱᱩᱨᱟᱢ ᱥᱚᱨᱮᱱ᱾ ᱞᱟᱹᱭ ᱛᱚᱨᱟ ᱞᱟᱹᱠᱛᱤ ᱠᱟᱱᱟ, ᱠᱟᱹᱱᱩᱨᱟᱢ ᱥᱚᱨᱮᱱ ᱫᱚ 2010 ᱥᱟᱞ ᱨᱮᱭᱟᱜ ᱯᱚᱪᱷᱤᱢ ᱵᱟᱝᱞᱟ ᱥᱚᱨᱠᱟᱨᱟᱜ ᱵᱮᱼᱞᱟᱦᱟᱱᱛᱤ ᱜᱟᱛᱟᱠ ᱵᱷᱟᱹᱞᱟᱹᱭ ᱫᱚᱯᱛᱚᱨ ᱯᱟᱦᱴᱟ ᱠᱷᱚᱱ ᱞᱟᱞ ᱥᱩᱠᱨᱟᱹ ᱳᱨᱟᱸᱣ ᱩᱱᱩᱭᱦᱟᱹᱨ ᱥᱤᱨᱯᱟᱹᱭ ᱧᱟᱢ ᱟᱠᱟᱫᱟ᱾ ᱠᱟᱹᱱᱩᱨᱟᱢ ᱥᱚᱨᱮᱱ ᱫᱚ ᱢᱮᱫ ᱛᱮ ᱠᱷᱟᱴᱚ ᱜᱮᱭᱟ᱾ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ ᱜᱮ᱾ ᱠᱟᱹᱱᱩᱨᱟᱢ ᱵᱟᱹᱵᱩ, ᱟᱢᱟᱜ ᱡᱟᱱᱟᱢ ᱟᱛᱳ ᱫᱤᱥᱚᱢ ᱫᱚ ᱚᱠᱟᱨᱮ ᱠᱟᱱ ᱛᱟᱢᱟ? ᱤᱧᱟᱹᱜ ᱡᱟᱱᱟᱢ ᱟᱛᱳ ᱫᱤᱥᱚᱢ ᱫᱚ ᱩᱫᱟᱹᱞᱤᱭᱟᱹ, ᱡᱮᱞᱟ ᱯᱚᱥᱪᱤᱢ ᱢᱮᱫᱤᱱᱤᱯᱩᱨ, ᱛᱷᱟᱱᱟ ᱜᱳᱣᱟᱞᱛᱳᱲ᱾ ᱜᱚᱜᱚᱣᱟᱜ ᱧᱩᱛᱩᱢ ᱫᱚ ᱨᱟᱛᱢᱩᱱᱤ ᱥᱚᱨᱮᱱ ᱟᱨ ᱵᱟᱵᱟᱣᱟᱜ ᱧᱩᱛᱩᱢ ᱫᱚ ᱯᱟᱹᱨᱟᱹᱣ ᱥᱚᱨᱮᱱ᱾ ᱵᱟᱱᱟ ᱦᱚᱲ ᱜᱮᱠᱤᱱ ᱵᱚᱸᱜᱟ ᱛᱟᱞᱟ ᱟᱠᱟᱱᱟ? ᱦᱳᱭ, ᱩᱱᱠᱤᱱ ᱫᱚ ᱵᱟᱱᱟ ᱦᱚᱲ ᱜᱮᱠᱤᱱ ᱵᱚᱸᱜᱟ ᱛᱟᱞᱟ ᱟᱠᱟᱱᱟ᱾ ᱟᱢᱟᱜ ᱩᱢᱮᱨ ᱛᱮᱦᱮᱧ ᱛᱤᱱᱟᱹᱜ ᱠᱟᱱ ᱛᱟᱢᱟ? ᱤᱧᱟᱹᱜ ᱩᱢᱮᱨ 50 ᱜᱟᱱ ᱵᱳᱫᱷᱚᱭ ᱦᱩᱭᱩᱜᱼᱟ᱾ 50 ᱵᱚᱪᱷᱚᱨ ᱞᱮᱠᱟ ᱩᱢᱮᱨ ᱛᱟᱢ᱾ ᱦᱳᱭ᱾ ᱚᱠᱟ ᱦᱤᱞᱳᱜ ᱥᱤᱨᱯᱟᱹ ᱠᱚ ᱮᱢᱟᱫ ᱢᱮᱭᱟ, ᱚᱱᱟ ᱫᱤᱥᱟᱹ ᱦᱮᱱᱟᱜ ᱛᱟᱢᱟ? ᱤᱝᱨᱮᱡᱤ 27 ᱛᱟᱹᱨᱤᱠᱷ, ᱦᱳᱭ, ᱟᱜᱚᱥᱴ ᱨᱮᱱᱟᱜ 27᱾ 27 ᱛᱟᱹᱨᱤᱠᱷ ᱦᱤᱞᱳᱜ ᱥᱤᱨᱯᱟᱹ ᱠᱚ ᱥᱤᱨᱯᱟᱹ ᱠᱚ ᱮᱢᱟᱫᱤᱧᱟ᱾ ᱮᱢᱟᱫ ᱢᱮᱭᱟ᱾ ᱟᱛᱳ ᱫᱤᱥᱚᱢ ᱠᱷᱚᱱ ᱪᱤᱠᱟᱹ ᱞᱮᱠᱟᱛᱮ ᱠᱳᱞᱠᱟᱛᱟ ᱛᱮᱢ ᱦᱮᱡ ᱮᱱᱟ? ᱚᱱᱟ ᱥᱤᱨᱯᱟᱹ ᱮᱢᱚᱜ ᱦᱤᱞᱳᱜ? ᱦᱳᱭ, ᱟᱫᱚ ᱚᱱᱟ ᱢᱟᱲᱟᱝ ᱦᱤᱞᱳᱜ ᱜᱟᱹᱰᱤ ᱱᱟᱜ ᱠᱚ ᱤᱫᱤ ᱞᱮᱫᱟ ᱤᱧ ᱴᱷᱮᱱ᱾ ᱚ, ᱥᱚᱨᱠᱟᱨ ᱯᱟᱦᱴᱟ ᱠᱷᱚᱱ ᱜᱮ? ᱥᱚᱨᱠᱟᱨ ᱯᱟᱦᱴᱟ ᱠᱷᱚᱱᱟᱜ ᱜᱮ ᱤᱧ ᱴᱷᱮᱱ ᱜᱟᱹᱰᱤ ᱠᱚ ᱤᱫᱤ ᱞᱮᱫᱟ᱾ ᱟᱫᱚ ᱜᱟᱹᱰᱤ ᱛᱮᱜᱮ, ᱟᱫᱚ ᱢᱟᱱᱮ ᱱᱚᱰᱮ ᱠᱚ ᱟᱹᱜᱩ ᱠᱤᱫᱤᱧᱟ, ᱥᱚᱞᱴ ᱞᱮᱠ ᱥᱴᱮᱰᱤᱭᱟᱢ ᱛᱮ᱾ ᱟᱪᱪᱷᱟ᱾ ᱚᱸᱰᱮ ᱟᱫᱚ ᱩᱱ ᱦᱤᱞᱳᱜ ᱢᱤᱫ ᱫᱤᱱ ᱞᱮ ᱛᱟᱦᱮᱸᱭᱮᱱᱟ ᱧᱤᱫᱟᱹ ᱫᱚ᱾ ᱟᱫᱚ ᱛᱟᱭᱱᱚᱢ ᱦᱤᱞᱳᱜ ᱫᱚ ᱟᱨᱦᱚᱸ ᱟᱠᱚᱣᱟᱜ ᱥᱯᱮᱥᱟᱞ ᱜᱟᱹᱰᱤ ᱛᱮ ᱟᱨᱦᱚᱸ ᱠᱚ ᱟᱹᱜᱩ ᱠᱤᱫᱤᱧᱟ ᱚᱱᱟ ᱥᱤᱨᱯᱟᱹ ᱮᱢᱚᱜ ᱴᱷᱮᱱ᱾ ᱚᱱᱮ ᱨᱚᱵᱤᱱᱫᱨᱚ ᱥᱚᱫᱚᱱ ᱨᱮ᱾ ᱦᱳᱭ, ᱨᱚᱵᱤᱱᱫᱨᱚ ᱥᱚᱫᱚᱱ ᱨᱮ, ᱨᱚᱵᱤᱱᱫᱨᱚ ᱥᱚᱫᱚᱱ ᱦᱚᱞ ᱨᱮ᱾ ᱦᱳᱭ, ᱦᱳᱭ, ᱚᱸᱰᱮ᱾ ᱟᱢ ᱥᱟᱶᱛᱮ ᱚᱠᱚᱭ ᱠᱚᱠᱚ ᱦᱮᱡ ᱛᱚᱨᱟ ᱞᱮᱱᱟ? ᱤᱧᱤᱡ ᱵᱟᱹᱦᱩᱭ ᱦᱮᱡ ᱞᱮᱱᱟ᱾ ᱟᱪᱪᱷᱟ᱾ ᱚᱱᱟ ᱥᱟᱶᱛᱮ ᱤᱧᱤᱡ ᱢᱤᱫᱴᱟᱝ ᱜᱤᱫᱽᱨᱟᱹ ᱟᱨ ᱤᱧ ᱥᱟᱶᱛᱮ ᱢᱤᱫᱴᱟᱝ ᱠᱩᱢᱟᱹᱧ ᱠᱚᱲᱟ᱾ ᱨᱚᱵᱤᱱᱫᱨᱚ ᱥᱚᱫᱚᱱ ᱨᱮ ᱡᱚᱠᱷᱚᱱᱮᱢ ᱦᱮᱡ ᱮᱱᱟ, ᱚᱠᱚᱭᱟᱜ ᱛᱤ ᱠᱷᱚᱱ ᱥᱤᱨᱯᱟᱹ ᱫᱚᱢ ᱟᱛᱟᱝ ᱠᱮᱫᱟ? ᱚᱱᱟ ᱫᱚ ᱟᱵᱚᱭᱤᱡ ᱚᱱᱮ ᱯᱚᱥᱪᱤᱢ ᱵᱟᱝᱞᱟ ᱢᱩᱠᱠᱷᱚᱢᱚᱱᱛᱨᱤ, ᱩᱱᱤᱭᱟᱜ ᱛᱤ ᱠᱷᱚᱱ ᱜᱮ ᱱᱚᱣᱟ ᱥᱤᱨᱯᱟᱹ ᱫᱚᱧ ᱮᱱᱛᱮ ᱮᱢᱟᱫᱤᱧᱟᱭ᱾ ᱪᱮᱫ ᱪᱮᱫ ᱠᱚ ᱮᱢᱟᱫ ᱢᱮᱭᱟ? ᱠᱟᱹᱣᱰᱤ ᱢᱟ ᱢᱮᱱᱟᱜ ᱜᱮᱭᱟ, ᱚᱱᱟ ᱫᱚ ᱟᱞᱟᱫᱟ ᱠᱟᱛᱷᱟ᱾ ᱟᱨ ᱪᱮᱫ ᱠᱚᱠᱚ ᱮᱢᱟᱫ ᱢᱮᱭᱟ? ᱟᱨ ᱚᱱᱟ ᱪᱟᱫᱚᱨ ᱠᱚ, ᱮᱱᱛᱮ ᱵᱟᱹᱦᱩ ᱞᱟᱹᱜᱤᱫ ᱚᱱᱟ ᱞᱩᱜᱽᱲᱤ ᱠᱚᱦᱚᱸ᱾ ᱟᱪᱪᱷᱟ᱾ ᱢᱤᱫᱴᱟᱝ ᱥᱚᱨᱠᱟᱨᱤ ᱥᱟᱨᱴᱤᱯᱷᱤᱠᱮᱴ᱾ ᱥᱟᱨᱴᱤᱯᱷᱤᱠᱮᱴ᱾ ᱥᱤᱨᱯᱟᱹ ᱡᱚᱠᱷᱚᱱᱮ ᱪᱟᱞᱟᱢ ᱠᱟᱱᱟ, ᱩᱱ ᱚᱠᱟ ᱞᱮᱠᱟᱢ ᱩᱭᱦᱟᱹᱨ ᱠᱮᱫᱟ? ᱚᱠᱚᱭᱟᱜ ᱠᱟᱛᱷᱟ ᱠᱚ ᱟᱢᱮᱢ ᱩᱭᱦᱟᱹᱨ ᱛᱤᱭᱳᱜ ᱠᱮᱫᱟ ᱩᱱ? ᱤᱧ ᱵᱟᱵᱟ, ᱤᱧ ᱭᱩ, ᱟᱨ ᱤᱧᱤᱡ ᱜᱩᱨᱩ ᱵᱷᱩᱵᱚᱱ ᱢᱩᱨᱢᱩ, ᱟᱨ ᱟᱵᱚᱭᱤᱡ ᱡᱟᱦᱟᱸ ᱯᱚᱱᱰᱤᱛ ᱚᱞ ᱜᱩᱨᱩ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱩᱱᱠᱩ ᱠᱚ ᱟᱫᱚᱧ ᱩᱭᱦᱟᱹᱨ ᱠᱮᱫ ᱠᱚᱣᱟ ᱞᱤᱧ᱾ ᱟᱢ ᱡᱟᱦᱟᱱᱟᱜ ᱢᱤᱫ ᱵᱟᱨ ᱠᱟᱛᱷᱟ ᱚᱸᱰᱮᱢ ᱞᱟᱹᱭ ᱞᱮᱫᱟ? ᱟᱫᱚ ᱢᱤᱫ ᱵᱟᱨ ᱠᱟᱛᱷᱟ ᱫᱚ ᱟᱫᱚ ᱵᱟᱹᱧ ᱞᱟᱹᱭ ᱞᱮᱫᱟ᱾ ᱚᱱᱩᱥᱴᱷᱟᱱ ᱛᱚ ᱛᱟᱦᱮᱸ ᱠᱟᱱ ᱜᱮᱭᱟ, ᱛᱮ ᱟᱫᱚ ᱥᱮᱨᱮᱧ ᱫᱚᱠᱚ ᱥᱮᱨᱮᱧ ᱦᱚᱪᱚ ᱞᱤᱫᱤᱧᱟ᱾ ᱟᱨ ᱚᱸᱰᱮᱢ ᱥᱮᱨᱮᱧ ᱠᱮᱫᱟ? ᱦᱳᱭ, ᱥᱮᱨᱮᱧ ᱠᱮᱫᱟ᱾ ᱚᱠᱟ ᱥᱮᱨᱮᱧ ᱮᱢ ᱥᱮᱨᱮᱧ ᱠᱮᱫᱟ ᱛᱮᱦᱮᱧ? ᱢᱟᱥᱮ ᱠᱟᱹᱴᱤᱡ ᱚᱱᱟ ᱥᱮᱨᱮᱧ ᱜᱮ ᱟᱸᱡᱚᱢ ᱟᱵᱚᱱ ᱢᱮ᱾ ᱱᱚᱣᱟ ᱥᱮᱨᱮᱧ ᱨᱟᱦᱟ ᱜᱚᱴᱟ ᱢᱟᱥᱮᱱ ᱠᱤᱫᱤ᱾ ᱠᱷᱮᱨᱣᱟᱞ ᱥᱮᱨᱮᱧ ᱞᱟᱠᱪᱟᱨᱮᱢ ᱩᱱᱩᱢ ᱠᱤᱫᱤᱧ, ᱠᱷᱮᱨᱣᱟᱞ ᱥᱮᱨᱮᱧ ᱞᱟᱠᱪᱟᱨᱤᱧ ᱩᱱᱩᱢᱮᱱᱟ᱾ ᱤᱧᱟᱹᱜ ᱵᱟᱱᱟᱢ ᱨᱟᱦᱟᱭ ᱥᱚᱲᱚᱢ ᱨᱟᱥᱮᱭᱟᱫᱟ᱾ ᱥᱚᱸᱫᱷᱟᱲ ᱜᱮ ᱦᱚᱲ ᱠᱚᱠᱚ ᱦᱟᱹᱵᱨᱩᱜ ᱟᱱᱟ, ᱥᱚᱸᱫᱷᱟᱲ ᱜᱮ ᱦᱚᱲ ᱠᱚᱠᱚ ᱦᱟᱹᱵᱨᱩᱜ ᱟᱱᱟ᱾ ᱱᱮᱣᱛᱟ ᱠᱤᱫᱤᱧᱟ ᱠᱚ ᱟᱭᱢᱟ ᱜᱟᱶᱛᱟ ᱴᱚᱴᱷᱟ, ᱨᱮᱸᱜᱮᱡ ᱠᱤᱥᱟᱹᱲ ᱦᱚᱲ ᱠᱚ ᱛᱤᱭᱟᱹᱜ ᱠᱤᱫᱤᱧ, ᱨᱮᱸᱜᱮᱡ ᱠᱤᱥᱟᱹᱲ ᱦᱚᱲ ᱠᱚ ᱛᱤᱭᱟᱹᱜ ᱠᱤᱫᱤᱧ᱾ ᱵᱟᱱᱟᱢ ᱨᱟᱦᱟ ᱜᱮ ᱪᱚᱭ ᱫᱤᱥᱚᱢ ᱵᱟᱹᱞᱴᱟᱹ ᱠᱤᱫᱤᱧ᱾ ᱫᱷᱟᱹᱨᱛᱤ ᱡᱟᱠᱟᱛ ᱦᱚᱲ ᱠᱚ ᱯᱮᱲᱟ ᱠᱤᱫᱤᱧ, ᱫᱷᱟᱹᱨᱛᱤ ᱡᱟᱠᱟᱛ ᱦᱚᱲ ᱠᱚ ᱯᱮᱲᱟ ᱠᱤᱫᱤᱧ᱾ ᱱᱚᱣᱟ ᱥᱮᱨᱮᱧ ᱛᱟᱭᱚᱢ ᱦᱚᱲ ᱠᱚ ᱚᱠᱟ ᱞᱮᱠᱟᱢ ᱵᱩᱡᱷᱟᱹᱣ ᱠᱮᱫ ᱠᱚᱣᱟ? ᱦᱚᱲ ᱟᱫᱚ ᱠᱷᱩᱵ ᱡᱳᱨ ᱛᱤ ᱠᱚ ᱛᱷᱟᱭᱚ ᱵᱟᱲᱟ ᱛᱤ ᱠᱚ ᱛᱷᱟᱭᱚ ᱠᱮᱫᱟ᱾ ᱠᱟᱹᱱᱩᱨᱟᱢ, ᱥᱚᱨᱠᱟᱨ ᱯᱟᱦᱴᱟ ᱠᱷᱚᱱ ᱛᱚ ᱱᱚᱣᱟ ᱥᱤᱨᱯᱟᱹᱢ ᱧᱟᱢ ᱠᱮᱫᱟ ᱛᱚ? ᱦᱳᱭ, ᱛᱮᱦᱮᱧ 50 ᱵᱚᱪᱷᱚᱨ ᱩᱢᱮᱨ ᱨᱮ ᱛᱮᱦᱮᱧ ᱟᱢᱟᱜ ᱫᱟᱭᱤᱛᱛᱚ ᱟᱨᱦᱚᱸ ᱵᱟᱹᱲᱛᱤᱭᱮᱱ ᱛᱟᱢᱟ ᱛᱚ, ᱟᱨᱦᱚᱸ ᱚᱠᱟ ᱞᱮᱠᱟᱱᱟᱜ ᱠᱟᱛᱷᱟ ᱠᱚᱢ ᱩᱭᱦᱟᱹᱨ ᱵᱟᱲᱟᱭᱮᱫᱟ? ᱱᱚᱣᱟ ᱠᱷᱚᱱᱟᱜ ᱦᱚᱸ ᱱᱟᱯᱟᱭ ᱥᱮᱨᱮᱧ ᱨᱮᱱᱟᱜ ᱤᱧ ᱠᱩᱨᱩᱢᱩᱴᱩᱭᱮᱫᱟ᱾ ᱵᱷᱤᱱᱟᱹ ᱵᱷᱤᱱᱟᱹ ᱮᱞᱟᱠᱟ ᱠᱚᱨᱮ ᱪᱟᱞᱟᱣ ᱠᱟᱛᱮ ᱟᱢ ᱠᱤ ᱥᱮᱨᱮᱧ ᱚᱱᱠᱟ ᱪᱮᱞᱟ ᱠᱚᱢ ᱵᱮᱱᱟᱣ ᱵᱟᱲᱟᱭᱮᱫ ᱠᱚᱣᱟ ᱥᱮ ᱥᱮᱨᱮᱧ ᱠᱚᱢ ᱥᱮᱬᱟ ᱟᱠᱚ ᱠᱟᱱᱟ? ᱥᱮᱨᱮᱧ ᱠᱚᱦᱚᱸ ᱱᱟᱜ ᱥᱮᱬᱟ ᱟᱠᱚ ᱠᱟᱱᱟ, ᱡᱮᱢᱚᱱ ᱟᱵᱚᱣᱟᱜ ᱡᱷᱟᱲᱜᱨᱟᱢ ᱮᱢᱱᱤ ᱢᱤᱫᱴᱟᱝ ᱥᱟᱱᱛᱟᱲᱤ ᱵᱮᱥᱤᱠ ᱥᱠᱩᱞ ᱢᱮᱱᱟᱜᱼᱟ, ᱚᱱᱟ ᱠᱚᱨᱮ ᱦᱚᱸᱧ ᱥᱮᱬᱟ ᱵᱟᱲᱟ ᱟᱠᱚᱣᱟ᱾ ᱨᱚᱲᱪᱚᱱᱫᱨᱚ ᱠᱷᱚᱱᱟᱜ ᱥᱮᱨᱮᱧ ᱠᱚᱫᱚᱧ ᱥᱮᱬᱟ ᱵᱟᱲᱟ ᱟᱠᱚᱣᱟ᱾ ᱥᱚᱨᱠᱟᱨ ᱯᱟᱦᱴᱟ ᱠᱷᱚᱱ ᱢᱟᱭ ᱥᱟᱨᱦᱟᱣ ᱠᱮᱫ ᱢᱮᱜᱮᱭᱟ ᱥᱮᱨᱮᱧ ᱨᱩᱥᱤᱠᱟ ᱞᱮᱠᱟᱛᱮ᱾ ᱤᱱᱟᱹ ᱵᱮᱜᱚᱨ ᱟᱨ ᱡᱟᱦᱟᱸ ᱠᱚᱨᱮ ᱚᱱᱠᱟ ᱠᱚ ᱥᱟᱨᱦᱟᱣ ᱟᱠᱟᱫ ᱢᱮᱭᱟ? ᱢᱟᱲᱟᱝ ᱫᱚᱠᱚ ᱥᱟᱨᱦᱟᱣ ᱞᱤᱫᱤᱧᱟ ᱚᱱᱟ ᱥᱮᱢᱞᱮᱫ ᱯᱟᱦᱴᱟ ᱠᱷᱚᱱ, ᱢᱮᱫᱤᱱᱯᱩᱨ ᱡᱮᱞᱟ ᱠᱚᱢᱤᱴᱤ ᱯᱟᱦᱴᱟ ᱠᱷᱚᱱᱟᱜ᱾ ᱟᱪᱪᱷᱟ᱾ ᱤᱱᱟᱹ ᱛᱟᱭᱱᱚᱢ ᱫᱚ ᱚᱱᱟ ᱨᱟᱩᱨᱠᱮᱞᱟ ᱨᱮ, ᱚᱸᱰᱮ ᱠᱚ ᱥᱟᱨᱦᱟᱣ ᱠᱤᱫᱤᱧᱟ᱾ ᱥᱮᱨᱮᱧ ᱦᱚᱸᱢ ᱥᱮᱨᱮᱧ ᱮᱫᱟ ᱛᱚ? ᱦᱳᱭ᱾ ᱟᱠᱟᱥᱵᱟᱱᱤ ᱠᱷᱚᱱ ᱦᱚᱸᱢ ᱥᱮᱨᱮᱧ ᱮᱫᱟ ᱛᱚ? ᱦᱳᱭ᱾ ᱡᱟᱦᱟᱸᱭ ᱠᱚ ᱚᱱᱠᱟᱱ ᱜᱟᱶᱛᱟ ᱵᱟᱝᱠᱷᱟᱱ ᱠᱞᱟᱵᱽ ᱠᱚ ᱟᱢᱟᱜ ᱥᱮᱨᱮᱧ ᱠᱮᱥᱮᱴ ᱥᱮ ᱥᱤᱰᱤ ᱠᱟᱛᱮ ᱫᱤᱥᱚᱢ ᱦᱚᱲ ᱴᱷᱮᱱ ᱩᱪᱷᱟᱹᱱᱚᱜ ᱢᱟ, ᱚᱱᱠᱟ ᱠᱚ ᱞᱟᱦᱟ ᱦᱮᱡ ᱟᱠᱟᱱᱟ? ᱵᱟᱝ, ᱚᱱᱠᱟ ᱫᱚ ᱱᱟᱦᱟᱜ ᱵᱟᱠᱚ ᱞᱟᱦᱟ ᱦᱮᱡ ᱟᱠᱟᱱᱟ᱾ ᱞᱟᱹᱭ ᱫᱚᱠᱚ ᱞᱟᱹᱭ ᱵᱟᱲᱟᱭᱟ ᱡᱮ ᱱᱚᱣᱟ ᱫᱚᱵᱚᱱ ᱠᱮᱥᱮᱴᱟ᱾ ᱟᱨ ᱞᱟᱹᱭᱫᱟᱹᱧ ᱠᱮᱥᱮᱴ ᱨᱮᱦᱚᱸ ᱵᱚᱱ, ᱢᱟᱲᱟᱝ ᱠᱷᱚᱱᱟᱜ ᱟᱵᱚᱣᱟᱜ ᱥᱟᱶᱛᱟ ᱨᱟᱦᱟᱧ ᱛᱤᱧ ᱥᱮᱨᱮᱧ ᱟᱠᱟᱫᱟ, ᱤᱧ ᱫᱚ ᱚᱱᱟ ᱨᱟᱦᱟ ᱛᱮᱜᱤᱧ ᱥᱮᱨᱮᱧᱟ᱾ ᱥᱟᱱᱛᱟᱲᱤ ᱟᱠᱷᱲᱟ ᱨᱮᱫᱚ ᱛᱤᱥ ᱠᱷᱚᱱ ᱥᱮᱨᱮᱧᱮᱢ ᱮᱦᱚᱵ ᱠᱮᱫᱟ? ᱟᱢ ᱵᱟᱰᱟᱭ ᱢᱮᱱᱟᱜ ᱛᱟᱢᱟ, ᱩᱭᱦᱟᱹᱨ ᱢᱮᱱᱟᱜ ᱛᱟᱢᱟ? ᱩᱭᱦᱟᱹᱨ ᱫᱚ ᱵᱟᱹᱱᱩᱜᱼᱟ, ᱟᱫᱚ ᱤᱧ ᱢᱟ ᱢᱮᱫ ᱛᱮ ᱦᱚᱸ ᱵᱟᱹᱧ ᱧᱮᱧᱮᱞᱟ᱾ ᱦᱮᱸ, ᱤᱧ ᱜᱤᱧ ᱞᱟᱹᱭᱟᱜ ᱠᱟᱱᱟ᱾ ᱦᱳᱭ, ᱦᱳᱭ᱾ ᱟᱪᱪᱷᱟ᱾ 79 ᱥᱟᱞ ᱨᱮᱱᱟᱜ ᱡᱟᱱᱩᱣᱟᱨᱤ ᱨᱮᱱᱟᱜ 25 ᱛᱟᱹᱨᱤᱠᱷ ᱨᱮ ᱟᱢ ᱫᱚ ᱚᱰᱤᱥᱚᱱ ᱮᱢ ᱮᱢ ᱟᱠᱟᱫᱟ ᱱᱚᱰᱮ᱾ ᱟᱪᱪᱷᱟ, ᱟᱪᱪᱷᱟ᱾ ᱟᱪᱪᱷᱟ, ᱱᱚᱰᱮ ᱡᱮ ᱚᱰᱤᱥᱚᱱ ᱮᱢ ᱮᱢ ᱠᱮᱫᱟ, ᱛᱚ ᱟᱢ ᱪᱤᱠᱟᱹᱛᱮᱢ ᱵᱟᱲᱟᱭ ᱠᱮᱫᱟ ᱱᱚᱰᱮ ᱥᱮᱨᱮᱧ ᱞᱟᱹᱜᱤᱫ ᱱᱩᱠᱩ ᱠᱚ ᱵᱟᱪᱷᱟᱣᱮᱫ ᱠᱚᱣᱟ? ᱟᱢ ᱪᱤᱠᱟᱹᱛᱮᱢ ᱵᱟᱲᱟᱭ ᱠᱮᱫᱟ? ᱦᱳᱭ, ᱚᱠᱚᱭᱮ ᱟᱹᱭᱩᱨ ᱟᱹᱜᱩ ᱠᱮᱫ ᱢᱮᱭᱟ? ᱦᱳᱭ, ᱟᱫᱚ ᱱᱚᱣᱟ ᱫᱚ ᱡᱟᱦᱟᱸ ᱮᱱᱛᱮ ᱡᱚᱫᱩᱱᱟᱛᱷ ᱵᱟᱹᱵᱩ ᱢᱤᱫᱴᱟᱝ ᱦᱚᱯᱚᱱ ᱧᱚᱜ ᱢᱤᱫᱴᱟᱝ ᱫᱚᱨᱠᱷᱟᱥᱛᱚ ᱟᱞᱮ ᱚᱲᱟᱜ ᱠᱷᱚᱱ ᱜᱮ ᱠᱳᱞ ᱦᱩᱭᱮᱱᱟ᱾ ᱮᱱᱛᱮ ᱥᱮᱨᱮᱧ ᱵᱤᱰᱟᱹᱣ ᱨᱮ ᱥᱮᱞᱮᱫ ᱠᱟᱛᱮ ᱟᱫᱚ ᱱᱚᱰᱮ ᱵᱤᱰᱟᱹᱣ ᱨᱤᱧ ᱮᱢ ᱠᱮᱫ ᱠᱷᱟᱱ ᱟᱫᱚᱧ ᱯᱟᱥ ᱠᱮᱫᱟ᱾ ᱯᱟᱥ ᱠᱮᱫ ᱠᱷᱟᱱᱤᱧ ᱩᱱ ᱠᱷᱚᱱᱟᱜ ᱜᱮ ᱟᱵᱚᱣᱟᱜ ᱥᱟᱱᱛᱟᱲᱤ ᱟᱠᱷᱲᱟ ᱨᱮ ᱟᱫᱚᱧ ᱥᱮᱨᱮᱧ᱾ ᱥᱮᱨᱮᱧ ᱪᱟᱨᱪᱟ ᱫᱚ ᱚᱠᱟ ᱞᱮᱠᱟ ᱠᱟᱛᱮ ᱟᱢᱮᱢ ᱮᱦᱚᱵ ᱞᱮᱱᱟ? ᱦᱚᱲ ᱠᱚ ᱵᱟᱱᱟᱢᱟ, ᱟᱫᱚ ᱠᱟᱰᱟ ᱡᱚᱠᱷᱟᱜ ᱟᱫᱚ ᱵᱟᱱᱟᱢ ᱠᱚ ᱦᱚᱲᱤᱧ ᱨᱮᱡ ᱠᱚᱣᱟ᱾ ᱟᱫᱚ ᱩᱱ ᱡᱚᱠᱷᱟᱜ ᱵᱟᱵᱟ ᱦᱟᱲᱟᱢᱮ ᱞᱟᱹᱭ ᱠᱮᱫᱟ ᱡᱮ, "ᱱᱩᱭ ᱫᱚ ᱵᱷᱟᱜᱮ ᱴᱷᱤᱠ ᱥᱮᱬᱟ ᱦᱚᱪᱚ ᱞᱮᱠᱷᱟᱱ ᱦᱟᱯᱮᱱ ᱫᱤᱱ ᱛᱮ ᱵᱳᱫᱷᱚᱭ ᱫᱟᱲᱮᱭᱟᱜᱼᱟ᱾" ᱫᱟᱲᱮᱭᱟᱜᱼᱟ᱾ ᱟᱫᱚ ᱩᱱ ᱠᱷᱚᱱᱟᱜ ᱜᱮ ᱟᱫᱚ ᱚᱱᱟ ᱥᱮᱨᱮᱧ ᱵᱟᱱᱟᱢᱮᱢ ᱥᱟᱵ ᱠᱮᱫᱟ᱾ ᱵᱟᱱᱟᱢᱤᱧ ᱥᱟᱵ ᱠᱮᱫᱟ᱾ ᱵᱟᱵᱟ ᱦᱟᱲᱟᱢ ᱛᱚ ᱯᱷᱮᱰ ᱠᱷᱚᱱᱮ ᱥᱮᱬᱟ ᱦᱚᱪᱚ ᱞᱤᱫᱤᱧᱟ᱾ ᱤᱧᱨᱮᱱ ᱜᱩᱨᱩ ᱫᱚ ᱩᱱᱤ ᱡᱟᱦᱟᱸ ᱵᱷᱩᱵᱚᱱ ᱵᱟᱹᱵᱩ ᱜᱮ, ᱡᱟᱦᱟᱸ ᱵᱷᱩᱵᱚᱱ ᱢᱳᱦᱚᱱ ᱢᱩᱨᱢᱩ, ᱩᱱᱤᱜᱮ ᱜᱩᱨᱩ ᱞᱮᱠᱟ ᱤᱧ ᱫᱚ᱾ ᱛᱟᱦᱮᱸ ᱠᱟᱱᱟ᱾ ᱮᱞᱮ ᱠᱚ ᱞᱟᱹᱭᱟ ᱵᱟᱝᱞᱟ ᱠᱩᱦᱩ, ᱵᱟᱝᱞᱟ ᱠᱩᱦᱩ ᱢᱤᱫᱴᱟᱝ ᱠᱚ ᱧᱩᱛᱩᱢ ᱟᱫᱮ ᱛᱟᱦᱮᱸᱫ᱾ ᱟᱢ ᱥᱴᱮᱡᱽ ᱠᱚᱨᱮ ᱜᱚᱴᱟᱢ ᱯᱨᱳᱜᱨᱟᱢ ᱵᱟᱲᱟᱭ ᱛᱟᱦᱮᱸᱫ, ᱚᱱᱟ ᱠᱚᱨᱮ ᱡᱚᱠᱷᱚᱱᱮᱢ ᱥᱮᱨᱮᱧᱟ, ᱟᱢᱟᱜ ᱥᱮᱨᱮᱧ ᱟᱸᱡᱚᱢ ᱠᱟᱛᱮ ᱚᱠᱟ ᱞᱮᱠᱟ ᱩᱱᱠᱩ, ᱟᱸᱡᱚᱢ ᱵᱟᱲᱟ ᱠᱚᱣᱟᱢ, ᱚᱠᱟ ᱞᱮᱠᱟ ᱠᱚ ᱨᱚᱲᱟ? ᱦᱳᱭ, ᱟᱫᱚ ᱱᱟᱜ ᱠᱷᱟᱱ ᱤᱧ ᱡᱚᱠᱷᱚᱱᱤᱧ ᱥᱮᱨᱮᱧ ᱵᱟᱲᱟᱭᱟ, ᱟᱫᱚ ᱤᱧ ᱛᱚ ᱵᱟᱹᱧ ᱵᱟᱰᱟᱭ ᱫᱟᱲᱮᱭᱟᱜᱼᱟ ᱡᱮ ᱪᱮᱫ ᱞᱮᱠᱟᱧ ᱥᱮᱨᱮᱧ ᱮᱫᱟ᱾ ᱟᱨ ᱡᱚᱠᱷᱚᱱᱤᱧ ᱥᱮᱨᱮᱧᱟ, ᱩᱱ ᱡᱚᱠᱷᱚᱱ ᱟᱫᱚ ᱡᱷᱚᱛᱚ ᱠᱚ ᱛᱷᱤᱨ ᱠᱚᱜᱼᱟ᱾ ᱟᱨ ᱥᱮᱨᱮᱧ ᱢᱩᱪᱟᱹᱫ ᱞᱮᱱᱠᱷᱟᱱ ᱡᱟᱦᱟᱸ ᱮᱱᱛᱮ ᱥᱴᱮᱡᱽ ᱯᱨᱳᱜᱨᱟᱢ ᱠᱚ ᱥᱮᱱᱚᱜ ᱟᱹᱧ, ᱛᱚᱵᱮ ᱥᱮᱨᱮᱧ ᱟᱸᱡᱚᱢ ᱛᱮᱫᱚ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱥᱮᱨᱮᱧ ᱟᱸᱡᱚᱢ ᱛᱮᱫᱚ ᱵᱟᱠᱚ ᱵᱷᱟᱨᱛᱤ ᱠᱟᱱᱟ᱾ ᱨᱮᱰᱤᱭᱳ ᱫᱚᱢ ᱟᱸᱡᱚᱢ ᱤᱫᱤ ᱜᱮᱭᱟ? ᱦᱳᱭ, ᱨᱮᱰᱤᱭᱳ ᱠᱚᱫᱚᱧ ᱟᱸᱡᱚᱢ ᱤᱫᱤ ᱜᱮᱭᱟ᱾ ᱟᱸᱡᱚᱢ ᱤᱫᱤᱭᱟ᱾ ᱦᱮᱸ᱾ ᱱᱤᱛᱚᱜ ᱥᱟᱱᱛᱟᱲᱤ ᱥᱮᱨᱮᱧ ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ ᱛᱚ, ᱡᱟᱦᱟᱸ ᱠᱚ, ᱱᱚᱣᱟ ᱠᱚ ᱥᱮᱨᱮᱧ ᱟᱸᱡᱚᱢ ᱠᱟᱛᱮᱫ ᱟᱢ ᱚᱠᱟ ᱞᱮᱠᱟ ᱠᱩᱥᱤᱭᱟᱜ ᱠᱟᱱᱟᱢ ᱥᱮ ᱴᱷᱤᱠ ᱥᱟᱺᱦᱤᱡ ᱵᱟᱢ ᱠᱩᱥᱤᱭᱟᱜ ᱠᱟᱱᱟ? ᱟᱵᱚᱣᱟᱜ ᱛᱮ ᱥᱮᱨᱮᱧ ᱩᱪᱷᱟᱹᱱᱚᱜ ᱠᱟᱱᱛᱮ ᱟᱨᱦᱚᱸ ᱱᱟᱯᱟᱭ ᱜᱤᱧ ᱠᱩᱥᱤᱭᱟᱜ ᱠᱟᱱᱟ᱾ ᱱᱟᱯᱟᱭ ᱜᱮᱢ᱾ ᱥᱮᱨᱮᱧ ᱥᱤᱞᱯᱤ ᱦᱩᱭᱩᱜ ᱞᱟᱹᱜᱤᱫ ᱛᱮᱫᱚ ᱩᱱᱠᱩ ᱪᱮᱫ ᱪᱤᱠᱟᱹ ᱫᱚᱨᱠᱟᱨ ᱠᱟᱱᱟ? ᱵᱟᱨ ᱵᱮᱲᱟ ᱠᱟᱛᱮ ᱥᱮᱨᱮᱧ ᱦᱩᱭᱩᱜᱼᱟ᱾ ᱥᱮᱛᱟᱜ ᱦᱚᱸ ᱱᱚᱛᱮ ᱵᱷᱳᱨ ᱠᱷᱚᱱᱟᱜ, ᱟᱨ ᱥᱤᱸᱜᱟᱹᱲ ᱦᱚᱸ ᱤᱱᱠᱟᱹ ᱮᱱᱛᱮ ᱡᱟᱦᱟᱸ ᱡᱟ ᱩᱰᱟᱹᱝ ᱜᱮ, ᱦᱳᱭ, ᱡᱟ ᱩᱰᱟᱹᱝ ᱥᱚᱢᱚᱭ ᱠᱟᱛᱮ᱾ ᱨᱟᱵᱟᱝ ᱫᱤᱱ ᱟᱨᱦᱚᱸ ᱵᱟᱹᱲᱛᱤ ᱚᱱᱟ ᱨᱮᱱᱟᱜ ᱥᱮᱨᱮᱧ ᱨᱮᱱᱟᱜ ᱪᱚᱨᱪᱟ ᱫᱚᱨᱠᱟᱨᱟ᱾ ᱛᱟᱦᱚᱞᱮ ᱠᱷᱟᱱ ᱫᱚ ᱩᱱᱠᱩ ᱵᱷᱟᱜᱮ ᱠᱚ ᱫᱟᱲᱮᱭᱟᱜᱼᱟ᱾ ᱱᱤᱛᱚᱜ ᱡᱟᱦᱟᱸ ᱥᱮᱨᱮᱧ ᱠᱮᱥᱮᱴ ᱠᱚ, ᱥᱤᱰᱤ ᱠᱚ ᱵᱟᱡᱟᱨ ᱠᱚᱨᱮ ᱟᱸᱡᱚᱢᱚᱜ ᱠᱟᱱᱟ ᱛᱚ, ᱵᱷᱤᱱᱟᱹ ᱵᱷᱤᱱᱟᱹ ᱡᱟᱭᱜᱟ ᱠᱚᱨᱮ, ᱟᱢ ᱚᱱᱟ ᱠᱚ ᱟᱸᱡᱚᱢ ᱠᱟᱛᱮ ᱟᱢ ᱚᱠᱟ ᱞᱮᱠᱟᱢ ᱵᱩᱡᱷᱟᱹᱣᱟ? ᱤᱧ ᱫᱚ ᱱᱚᱜᱼᱚᱭ ᱡᱮ ᱵᱟᱝᱞᱟ ᱨᱟᱦᱟ ᱠᱚᱛᱮ ᱥᱮᱨᱮᱧ ᱟᱸᱡᱚᱢᱚᱜᱼᱟ, ᱤᱧ ᱫᱚ ᱛᱟᱨ ᱢᱟᱱᱮ ᱚᱱᱟ ᱫᱚ ᱵᱟᱝ ᱴᱷᱤᱠᱤᱧ ᱵᱩᱡᱷᱟᱹᱣᱟ᱾ ᱡᱟᱦᱟᱸ ᱟᱵᱚ ᱥᱟᱱᱛᱟᱲ ᱛᱮ ᱨᱟᱦᱟᱜᱼᱟ, ᱚᱱᱟ ᱵᱚᱨᱚᱱ ᱤᱧ ᱛᱷᱤᱨ ᱠᱟᱛᱮᱧ ᱟᱸᱡᱚᱢᱟ᱾ ᱞᱟᱹᱭᱟᱹᱧ ᱢᱟᱥᱮ, ᱱᱚᱣᱟ ᱠᱚ ᱟᱵᱚᱣᱟᱜ ᱥᱟᱱᱛᱟᱲ ᱨᱟᱦᱟ ᱫᱚ ᱯᱟᱹᱦᱤᱞ ᱦᱟᱯᱲᱟᱢ ᱠᱚᱣᱟᱜ ᱨᱟᱦᱟ, ᱱᱚᱣᱟ ᱫᱚ ᱦᱟᱯᱮᱱ ᱫᱤᱱ ᱛᱮ ᱚᱠᱟ ᱨᱮᱵᱚᱱ ᱧᱟᱢᱟ? ᱤᱱᱟᱹ ᱦᱚᱛᱮᱡ ᱛᱮ ᱤᱧ ᱫᱚ ᱟᱵᱚᱣᱟᱜ ᱥᱟᱱᱛᱟᱲ ᱨᱟᱦᱟ ᱜᱤᱧ ᱠᱩᱥᱤᱭᱟᱜᱼᱟ᱾ ᱨᱚᱵᱤᱱᱫᱨᱚ ᱥᱚᱫᱚᱱ ᱦᱚᱞ ᱨᱮ ᱯᱳᱭᱞᱳ ᱛᱮᱢᱟ ᱢᱤᱫᱴᱟᱝ ᱮᱢ ᱥᱮᱨᱮᱧ ᱞᱮᱫᱟ ᱛᱚ? ᱦᱳᱭ᱾ ᱢᱩᱪᱟᱹᱫ ᱨᱮ ᱟᱨᱦᱚᱸᱢ ᱥᱮᱨᱮᱧ ᱞᱮᱫᱟ ᱚᱸᱰᱮ? ᱦᱳᱭ, ᱢᱩᱪᱟᱹᱫ ᱨᱮᱫᱚ ᱚᱱᱮ ᱵᱟᱜᱟᱱ ᱨᱤᱱᱤᱡ ᱪᱮᱬᱮ, ᱤᱧ ᱫᱚ ᱚᱱᱮ ᱥᱮᱨᱮᱧ ᱞᱮᱫ ᱚᱱᱮ ᱛᱟᱦᱮᱸᱫ᱾ ᱡᱟᱦᱟᱸ ᱱᱚᱰᱮ ᱠᱷᱚᱱ ᱦᱳᱭ, ᱩᱪᱷᱟᱹᱱ ᱟᱠᱟᱱᱟ᱾ ᱩᱪᱷᱟᱹᱱ ᱵᱟᱲᱟ ᱞᱮᱱ᱾ ᱮᱱ ᱨᱮᱦᱚᱸ ᱦᱩᱰᱤᱧ ᱥᱟᱺᱦᱤᱡ ᱛᱮ ᱚᱱᱟ ᱥᱮᱨᱮᱧ ᱜᱮ ᱢᱩᱪᱟᱹᱫ ᱨᱮᱢᱟ ᱠᱟᱹᱴᱤᱡ ᱥᱮᱨᱮᱧ ᱟᱸᱡᱚᱢ᱾ ᱵᱟᱜᱟᱱ ᱨᱤᱱᱤᱡ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱮᱞᱮ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱥᱮᱨᱮᱧ ᱨᱩᱥᱤᱠᱟ ᱢᱟᱱᱚᱛᱟᱱ ᱠᱟᱹᱱᱩᱨᱟᱢ ᱥᱚᱨᱮᱱ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱟᱡᱟᱜ ᱡᱟᱦᱟᱸ ᱜᱚᱱᱚᱝᱟᱱ ᱚᱠᱛᱚᱭ ᱵᱤᱛᱟᱹᱣ ᱠᱮᱫ ᱛᱟᱭᱟ, ᱚᱱᱟ ᱠᱷᱟᱹᱛᱤᱨ ᱛᱮ ᱟᱞᱮ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱢᱟᱱᱚᱛᱟᱱ ᱠᱟᱹᱱᱩᱨᱟᱢ ᱥᱚᱨᱮᱱ ᱫᱚ ᱟᱠᱟᱥᱵᱟᱬᱤ ᱥᱟᱱᱛᱟᱲᱤ ᱟᱠᱷᱲᱟ ᱨᱤᱱᱤᱡ ᱨᱩᱥᱤᱠᱟ ᱠᱟᱱᱟᱭ᱾ ᱚᱱᱟ ᱨᱩᱥᱤᱠᱟ ᱦᱚᱛᱮᱛᱮ ᱟᱞᱮ ᱦᱚᱸ ᱛᱮᱦᱮᱧ ᱜᱚᱨᱚᱵᱽ ᱞᱮ ᱟᱹᱭᱠᱟᱹᱣ ᱮᱫᱟ᱾ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱡᱟᱦᱟᱸ ᱱᱮᱥ ᱦᱚᱸ ᱞᱟᱞ ᱥᱩᱠᱨᱟ ᱳᱨᱟᱸᱣ ᱥᱤᱨᱯᱟᱹᱭ ᱧᱟᱢ ᱟᱠᱟᱫᱟ, ᱚᱱᱟ ᱠᱷᱟᱹᱛᱤᱨ ᱫᱚᱦᱲᱟ ᱛᱮ ᱟᱨᱦᱚᱸ ᱟᱞᱮ ᱯᱟᱦᱴᱟ ᱠᱷᱚᱱ ᱚᱥᱟᱢ ᱵᱷᱤᱲ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ ᱜᱮ᱾ ᱧᱩᱢ ᱩᱨᱩᱢ ᱥᱮᱨᱮᱧ ᱨᱩᱥᱤᱠᱟ ᱠᱟᱹᱱᱩᱨᱟᱢ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱫᱚᱦᱲᱟ ᱛᱮ ᱩᱪᱷᱟᱹᱱ ᱦᱩᱭ ᱮᱱᱟ᱾ ᱨᱮᱠᱚᱨᱰᱤᱝ ᱦᱩᱭ ᱞᱮᱱᱟ 9 ᱥᱮᱯᱴᱮᱢᱵᱚᱨ 2010 ᱥᱟᱞ ᱨᱮ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱚᱣᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱸᱡᱚᱢ ᱠᱮᱫ ᱛᱟᱵᱚᱱᱟᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾